ᱡᱟᱜᱽᱨᱚᱱ ᱩᱯᱚᱞᱚᱠᱠᱷᱮ ᱢᱟᱹᱡᱷᱤ ᱵᱟᱵᱟ ᱠᱚ ᱱᱮᱣᱛᱟ ᱦᱩᱭ ᱞᱮᱱᱟ᱾ ᱥᱟᱱᱟᱢ ᱢᱟᱹᱡᱷᱤ ᱵᱟᱵᱟ ᱟᱛᱮᱫ ᱜᱮ ᱱᱚᱣᱟ ᱡᱟᱜᱽᱨᱚᱱ ᱫᱚ ᱥᱤᱨᱡᱚᱱ ᱟᱠᱟᱱᱟ᱾ ᱧᱮᱞ ᱧᱟᱢᱮᱫ ᱛᱟᱵᱚᱱᱟᱯᱮ, ᱞᱚᱴᱟ ᱫᱟᱜ ᱛᱮ ᱟᱵᱚᱨᱮᱱ ᱢᱟᱹᱭ ᱜᱤᱫᱽᱨᱟᱹ ᱠᱚ ᱜᱚᱰ ᱡᱚᱦᱟᱨ ᱟᱛᱮᱫ ᱢᱟᱹᱡᱷᱤ ᱵᱟᱵᱟ ᱠᱚ ᱟᱛᱟᱝ ᱫᱟᱨᱟᱢᱮᱫ ᱠᱚᱣᱟ᱾ ᱧᱮᱞ ᱧᱟᱢᱮᱫ ᱠᱚ ᱟᱹᱵᱤᱱ ᱥᱚᱦᱚᱨ ᱥᱮᱴᱮᱨ ᱨᱮ ᱢᱮᱱᱟᱜ ᱵᱤᱱ ᱠᱷᱟᱱ ᱫᱟᱥᱩ ᱯᱟᱸᱡᱟᱭᱮᱫ ᱵᱤᱱᱟ ᱴᱚᱞᱟ ᱡᱟᱜᱽᱨᱚᱱ ᱩᱯᱚᱞᱚᱠᱠᱷᱮ ᱢᱟᱹᱡᱷᱤ ᱵᱟᱵᱟ ᱥᱟᱱᱟᱢ ᱠᱚᱜᱮ ᱱᱮᱣᱛᱟ ᱦᱩᱭ ᱞᱮᱱᱟ᱾ ᱥᱟᱱᱟᱢ ᱡᱟᱭᱜᱟ ᱨᱮᱱ ᱢᱟᱹᱡᱷᱤ ᱵᱟᱵᱟ ᱠᱚᱠᱚ ᱦᱮᱡ ᱟᱠᱟᱱᱟ᱾ ᱩᱱᱠᱩ ᱢᱟᱹᱡᱷᱤ ᱵᱟᱵᱟ ᱠᱚ ᱞᱚᱴᱟ ᱫᱟᱜ ᱮᱢ ᱠᱟᱛᱮ ᱥᱟᱱᱟᱢ ᱠᱚ ᱦᱩᱭᱩᱜ ᱠᱟᱱᱟ ᱜᱚᱰ ᱡᱚᱦᱟᱨ ᱠᱟᱛᱮ ᱠᱚ ᱟᱛᱟᱝ ᱫᱟᱨᱟᱢᱮᱫ ᱠᱚᱣᱟ᱾ ᱟᱯᱮ ᱯᱮ ᱧᱮᱞ ᱧᱟᱢᱮᱫ ᱛᱟᱵᱚᱱᱟ ᱱᱚᱣᱟ ᱠᱟᱸᱠᱩᱲᱤᱭᱟ ᱚᱧᱪᱚᱞ, ᱵᱮᱜᱽᱯᱩᱨ ᱚᱧᱪᱚᱞ, ᱥᱩᱞᱛᱟᱱᱯᱩᱨ ᱚᱧᱪᱚᱞ, ᱥᱟᱱᱟᱢ ᱡᱟᱭᱜᱟ ᱨᱮᱱ ᱢᱟᱹᱡᱷᱤ ᱵᱟᱵᱟ ᱠᱚ ᱥᱮᱴᱮᱨ ᱟᱠᱟᱱᱟ᱾ ᱩᱱᱠᱩ ᱢᱟᱹᱡᱷᱤ ᱵᱟᱵᱟ ᱠᱚ ᱞᱚᱴᱟ ᱫᱟᱜ ᱟᱛᱮᱫ, ᱜᱚᱰ ᱡᱚᱦᱟᱨ ᱟᱛᱮᱫ ᱠᱚ ᱟᱛᱟᱝ ᱫᱟᱨᱟᱢᱮᱫ ᱠᱚᱣᱟ ᱢᱟᱹᱭ ᱜᱤᱫᱽᱨᱟᱹ ᱛᱟᱠᱚ᱾ ᱱᱤᱛᱚᱜ ᱫᱚ ᱚᱱᱟ ᱡᱟᱜᱽᱨᱚᱱ ᱩᱯᱚᱞᱚᱠᱠᱷᱮ ᱡᱟᱦᱟᱸ ᱱᱮᱣᱛᱟ ᱟᱠᱟᱫ ᱠᱚᱣᱟ, ᱵᱮᱡᱽ ᱦᱚᱨᱚᱜ ᱠᱟᱛᱮ, ᱵᱮᱡᱽ ᱦᱚᱨᱚᱜ ᱠᱟᱛᱮ᱾ ᱦᱮᱞᱳ᱾ ᱥᱩᱨ ᱥᱟᱺᱜᱤᱧ ᱠᱷᱚᱱ ᱥᱮᱴᱮᱨ ᱟᱠᱟᱱ ᱡᱟᱦᱟᱸᱭ ᱯᱮᱲᱟ ᱦᱚᱲ ᱠᱚ ᱢᱚᱴᱚᱨ ᱥᱟᱭᱠᱮᱞ, ᱥᱟᱭᱠᱮᱞ ᱛᱮᱵᱚᱱ ᱦᱤᱡᱩᱜ ᱠᱟᱱᱟ, ᱟᱞᱮ ᱠᱚᱢᱤᱴᱤ ᱯᱟᱦᱴᱟ ᱠᱷᱚᱱ ᱵᱟᱨ ᱵᱟᱨ ᱞᱮ ᱱᱮᱦᱚᱨ ᱥᱮ ᱟᱨᱫᱟᱥ ᱞᱮ ᱫᱚᱦᱚᱭᱮᱫᱟ, ᱟᱯᱮ ᱦᱟᱸᱰᱮ ᱱᱟᱰᱮ ᱥᱟᱭᱠᱮᱞ, ᱢᱚᱴᱚᱨ ᱥᱟᱭᱠᱮᱞ ᱵᱟᱝ ᱫᱚᱦᱚ ᱠᱟᱛᱮ ᱟᱯᱮ ᱥᱟᱭᱠᱮᱞ ᱥᱴᱮᱱᱰ ᱨᱮ ᱥᱟᱭᱠᱮᱞ ᱫᱚᱦᱚᱭ ᱛᱟᱵᱚᱱ ᱯᱮ᱾ ᱧᱩᱛᱩᱢᱤᱧ ᱜᱷᱳᱥᱚᱱᱟᱭᱟ᱾ ᱥᱟᱭᱠᱮᱞ ᱛᱮ ᱡᱟᱦᱟᱸᱭ ᱯᱮᱲᱟ ᱦᱚᱲ ᱠᱚ ᱡᱟᱜᱽᱨᱚᱱ ᱧᱮᱧᱮᱞ ᱵᱚᱱ ᱥᱮᱴᱮᱨᱚᱜ ᱠᱟᱱᱟ, ᱟᱥᱚᱜ ᱠᱟᱱᱟᱞᱮ ᱠᱚᱢᱤᱴᱤ ᱯᱟᱦᱴᱟ ᱠᱷᱚᱱ ᱟᱯᱮ ᱦᱟᱸᱰᱮ ᱱᱟᱰᱮ ᱥᱟᱭᱠᱮᱞ ᱵᱟᱝ ᱫᱚᱦᱚ ᱠᱟᱛᱮ ᱟᱯᱮ ᱥᱟᱭᱠᱮᱞ ᱥᱴᱮᱱᱰ ᱨᱮ ᱥᱟᱭᱠᱮᱞ ᱫᱚᱦᱚᱭ ᱛᱟᱵᱚᱱ ᱯᱮ᱾